ᱡᱚᱦᱟᱨ ᱜᱮ ᱜᱟᱛᱮ ᱠᱚ, ᱛᱟᱨᱟᱥ ᱡᱤᱵᱚᱱ ᱤᱭᱩᱴᱩᱵᱽ ᱪᱮᱱᱮᱞ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱠᱷᱟᱴᱚ ᱢᱟᱪᱷᱟᱛᱮ ᱰᱚᱠᱴᱚᱨ ᱵᱷᱤᱢᱨᱟᱣ ᱟᱢᱵᱮᱰᱠᱚᱨᱟᱜ ᱡᱤᱵᱚᱱ ᱠᱟᱹᱦᱱᱤ᱾ ᱪᱮᱫᱟᱜ ᱡᱮ ᱛᱮᱦᱮᱧ ᱫᱤᱱ ᱜᱮ ᱭᱟᱱᱤ 6 ᱰᱤᱥᱮᱢᱵᱚᱨ ᱜᱮ ᱵᱟᱵᱟ ᱥᱟᱦᱮᱵ ᱮ ᱵᱚᱸᱜᱟ ᱛᱟᱞᱟ ᱞᱮᱱᱟ᱾ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱫᱮᱞᱟ ᱵᱚᱱ ᱛᱚᱵᱮ ᱵᱷᱤᱰᱤᱭᱳ ᱵᱚᱱ ᱮᱦᱚᱵ ᱞᱮᱜᱮ᱾ ᱰᱚᱠᱴᱚᱨ ᱵᱷᱤᱢᱨᱟᱣ ᱟᱢᱵᱮᱰᱠᱚᱨᱟᱜ ᱡᱟᱱᱟᱢ ᱫᱚ ᱢᱚᱫᱷᱭᱚ ᱯᱨᱚᱫᱮᱥ ᱨᱮᱭᱟᱜ ᱤᱱᱫᱳᱨ ᱥᱚᱦᱚᱨ ᱨᱮᱱᱟᱜ ᱢᱟᱹᱦᱩ ᱨᱮᱭ ᱦᱩᱭ ᱞᱮᱱᱟ, ᱡᱟᱦᱟᱸ ᱱᱤᱛᱚᱜ ᱰᱚᱠᱴᱚᱨ ᱟᱢᱵᱮᱰᱠᱚᱨ ᱱᱚᱜᱚᱨ ᱦᱚᱸᱠᱚ ᱢᱮᱛᱟᱣᱟᱜ ᱠᱟᱱᱟ᱾ ᱰᱚᱠᱴᱚᱨ ᱵᱷᱤᱢᱨᱟᱣ ᱟᱢᱵᱮᱰᱠᱚᱨ 14 ᱮᱯᱨᱤᱞ 1891 ᱥᱟᱞᱮ ᱨᱮ ᱡᱟᱱᱟᱢ ᱞᱮᱱᱟ᱾ ᱱᱩᱭ ᱫᱚ ᱢᱤᱫ ᱫᱚᱞᱤᱛ ᱯᱚᱨᱤᱵᱟᱨ ᱨᱮᱱᱮ ᱛᱟᱦᱮᱸ ᱠᱟᱱᱟ, ᱚᱱᱟ ᱤᱭᱟᱹᱛᱮ ᱱᱩᱭᱟᱜ ᱡᱟᱹᱛᱤ ᱫᱚ ᱚᱪᱷᱩᱛ ᱠᱚ ᱢᱟᱱᱟᱣᱮᱫ ᱠᱟᱱ ᱛᱟᱦᱮᱱᱟ᱾ ᱜᱤᱫᱽᱨᱟᱹ ᱩᱢᱮᱨ ᱨᱮ ᱟᱹᱰᱤ ᱜᱮ ᱠᱚᱥᱴᱚᱭ ᱠᱷᱟᱴᱟᱣ ᱟᱠᱟᱱᱟ᱾ ᱚᱱᱟ ᱥᱚᱢᱚᱭ ᱨᱮ ᱵᱨᱟᱦᱢᱚᱱ ᱫᱚ ᱵᱟᱵᱟ ᱥᱟᱦᱮᱵ ᱟᱢᱵᱮᱰᱠᱚᱨ ᱥᱟᱶ ᱥᱟᱱᱟᱢ ᱱᱤᱡ ᱡᱟᱹᱛᱤ ᱦᱚᱲ ᱥᱟᱶ ᱨᱚᱰᱚᱡ ᱠᱚᱪᱞᱚᱱ ᱦᱩᱭᱩᱜ ᱠᱟᱱ ᱛᱟᱦᱮᱱᱟ᱾ ᱵᱟᱵᱟ ᱥᱟᱦᱮᱵ ᱨᱮᱱ ᱵᱟᱵᱟ ᱧᱩᱛᱩᱢ ᱫᱚ ᱨᱟᱢᱡᱤ ᱣᱟᱞᱫ ᱢᱟᱞᱳᱡᱤ ᱥᱟᱠᱯᱟᱞ ᱟᱨ ᱜᱚᱜᱚ ᱧᱩᱛᱩᱢ ᱫᱚ ᱵᱷᱤᱢᱟᱵᱟᱭ᱾ ᱟᱡ ᱵᱟᱵᱟ ᱫᱚ ᱵᱨᱤᱴᱤᱥ ᱥᱮᱱᱟᱯᱚᱛᱤ ᱯᱚᱫᱽ ᱨᱮᱭ ᱛᱟᱦᱮᱸ ᱠᱟᱱᱟ ᱟᱨ ᱜᱚᱜᱚ ᱫᱚ ᱫᱷᱚᱨᱚᱢ ᱫᱩᱞᱟᱹᱲᱤᱭᱟᱹᱭ ᱛᱟᱦᱮᱸ ᱠᱟᱱᱟ᱾ ᱵᱟᱵᱟ ᱥᱟᱦᱮᱵᱟᱜ ᱜᱤᱫᱽᱨᱟᱹ ᱧᱩᱛᱩᱢ ᱫᱚ ᱨᱟᱢᱡᱤ ᱥᱟᱠᱯᱟᱞ ᱛᱟᱦᱮᱸ ᱠᱟᱱᱟ᱾ ᱥᱤᱠᱪᱷᱟ᱾ ᱜᱤᱫᱽᱨᱟᱹ ᱠᱷᱚᱱ ᱜᱮ ᱟᱹᱰᱤ ᱵᱩᱫᱽᱫᱷᱤᱢᱟᱱᱮ ᱛᱟᱦᱮᱸ ᱠᱟᱱᱟ᱾ ᱵᱟᱵᱟ ᱥᱟᱦᱮᱵᱟᱜ ᱮᱛᱚᱦᱚᱵ ᱥᱠᱩᱞ ᱥᱤᱠᱪᱷᱟ ᱫᱚ ᱥᱟᱥᱠᱤ ᱦᱟᱭ ᱥᱠᱩᱞ ᱨᱮᱭ ᱚᱞᱚᱜ ᱠᱟᱱ ᱛᱟᱦᱮᱱᱟ, ᱢᱮᱱᱠᱷᱟᱱ ᱡᱟᱹᱛᱤ ᱨᱮᱭᱟᱜ ᱵᱷᱮᱫᱽᱵᱷᱟᱣ ᱠᱟᱨᱚᱱ ᱛᱮ 1897 ᱥᱟᱞᱮ ᱢᱟᱫᱷᱭᱚᱢᱤᱠ ᱥᱤᱠᱪᱷᱟ ᱢᱩᱢᱵᱟᱭ ᱨᱮᱭᱟᱜ ᱥᱚᱨᱠᱟᱨᱤ ᱥᱠᱩᱞ ᱨᱮ ᱯᱩᱨᱟᱹᱣᱮᱱ ᱛᱟᱭᱟ᱾ ᱚᱞᱚᱜ ᱯᱟᱲᱦᱟᱣ ᱚᱠᱛᱚ ᱡᱟᱹᱛᱤ ᱨᱮᱱᱟᱜ ᱵᱷᱮᱫᱽᱵᱷᱟᱣ ᱱᱚᱝᱠᱟ ᱛᱟᱦᱮᱸ ᱠᱟᱱᱟ ᱡᱮ ᱵᱨᱟᱦᱢᱚᱱ ᱪᱷᱟᱛᱨᱚ ᱵᱟᱵᱟ ᱥᱟᱦᱮᱵ ᱥᱠᱩᱞ ᱠᱷᱚᱱ ᱠᱚ ᱞᱟᱜᱟ ᱩᱰᱩᱠ ᱫᱮ ᱠᱟᱱ ᱛᱟᱦᱮᱱᱟ᱾ ᱵᱟᱦᱨᱮ ᱵᱟᱨᱟᱱᱰᱟ ᱠᱷᱚᱱ ᱜᱮ ᱯᱟᱲᱦᱟᱜ ᱠᱟᱱ ᱛᱟᱦᱮᱱᱟ᱾ ᱠᱟᱸᱰᱟ ᱴᱩᱠᱩᱡ ᱨᱮᱭᱟᱜ ᱫᱟᱜ ᱦᱚᱸ ᱵᱟᱝ ᱠᱚ ᱧᱩ ᱚᱪᱚᱣᱟᱭ ᱠᱟᱱ ᱛᱟᱦᱮᱱᱟ᱾ ᱟᱨ ᱠᱚ ᱮᱜᱮᱨ ᱫᱮ ᱠᱟᱱ ᱛᱟᱦᱮᱱᱟ, "तू नीच जाति का है, तू अछूत है, तुमको पढ़ने का अधिकार नहीं है।" ᱵᱟᱵᱟ ᱥᱟᱦᱮᱵᱟᱜ ᱢᱚᱱᱮ ᱨᱮ ᱱᱚᱣᱟ ᱠᱚ ᱠᱟᱛᱷᱟ ᱜᱩᱨᱞᱟᱹᱣ ᱵᱟᱲᱟᱭᱟ ᱟᱨᱮ ᱢᱮᱱᱟ, ᱡᱟᱹᱛᱤ ᱨᱮᱱᱟᱜ ᱱᱩᱱᱟᱹᱜ ᱵᱷᱮᱫᱽᱵᱷᱟᱣ ᱢᱚᱱᱮ ᱨᱮ ᱵᱟᱝ ᱩᱴᱠᱟᱹᱣ ᱞᱮᱱ ᱛᱟᱭᱟ᱾ ᱟᱨᱮ ᱢᱮᱱ ᱠᱮᱫᱟ, ᱚᱞᱚᱜ ᱯᱟᱲᱦᱟᱣ ᱠᱟᱛᱮᱧ ᱫᱮᱠᱷᱟᱣ ᱠᱚᱣᱟ ᱟᱨ ᱫᱤᱥᱚᱢ ᱨᱮᱱ ᱠᱟᱨᱳᱲᱚ ᱦᱚᱲ ᱱᱚᱣᱟ ᱵᱤᱢᱟᱨᱤ ᱠᱷᱚᱱᱤᱧ ᱟᱡᱟᱫ ᱠᱚᱣᱟ᱾ 1907 ᱥᱟᱞᱮ ᱨᱮ ᱢᱮᱴᱨᱤᱠ ᱮ ᱯᱟᱥ ᱠᱮᱫᱟ᱾ 1912 ᱥᱟᱞᱮ ᱨᱮ ᱢᱩᱢᱵᱟᱭ ᱵᱤᱥᱥᱚᱵᱤᱫᱽᱫᱟᱞᱚᱭ ᱠᱷᱚᱱ ᱵᱤᱮ ᱰᱤᱜᱽᱨᱤ ᱠᱮᱫᱟ, ᱡᱟᱦᱟᱸᱛᱮ ᱵᱟᱨᱳᱫᱟ ᱨᱮᱱ ᱜᱟᱭᱮᱠᱣᱟᱲ ᱨᱟᱡᱟ ᱩᱪᱪ ᱥᱤᱠᱪᱷᱟ ᱞᱟᱹᱜᱤᱫ ᱪᱷᱟᱛᱨᱚ ᱵᱨᱤᱛᱛᱤ ᱠᱚ ᱮᱢᱟ ᱫᱮᱭᱟ ᱟᱨ ᱩᱪᱪ ᱥᱤᱠᱪᱷᱟ ᱞᱟᱹᱜᱤᱫ ᱟᱢᱮᱨᱤᱠᱟᱭ ᱪᱟᱞᱟᱣ ᱮᱱᱟ᱾ ᱠᱚᱞᱚᱢᱵᱤᱭᱟ ᱤᱭᱩᱱᱤᱵᱷᱟᱨᱥᱤᱴᱤ, ᱱᱤᱭᱩᱭᱚᱨᱠ ᱠᱷᱚᱱ ᱤᱠᱳᱱᱚᱢᱤᱠᱥ ᱥᱳᱥᱟᱞ ᱦᱤᱥᱴᱨᱤ ᱛᱮ ᱮᱢᱮ ᱠᱮᱫᱟ 1915 ᱥᱟᱞᱮ ᱨᱮ᱾ ᱠᱚᱞᱚᱢᱵᱤᱭᱟ ᱤᱭᱩᱱᱤᱵᱷᱟᱨᱥᱤᱴᱤ ᱠᱷᱚᱱ ᱯᱤᱮᱭᱤᱪᱰᱤ 1917 ᱥᱟᱞᱮ ᱨᱮ᱾ ᱞᱚᱱᱰᱚᱱ ᱥᱠᱩᱞ ᱚᱯᱷ ᱤᱠᱳᱱᱚᱢᱤᱠᱥ ᱠᱷᱚᱱ ᱮᱢᱮᱥᱥᱤ ᱡᱩᱱ 1921 ᱥᱟᱞᱮ ᱨᱮ᱾ ᱜᱨᱮᱡ ᱤᱱ ᱞᱚᱱᱰᱚᱱ ᱠᱷᱚᱱ ᱵᱮᱨᱤᱥᱴᱟᱨ ᱮᱴ ᱞᱚ 30 ᱡᱩᱱ 1920 ᱥᱟᱞᱮ ᱨᱮ᱾ ᱞᱚᱱᱰᱚᱱ ᱥᱠᱩᱞ ᱚᱯᱷ ᱤᱠᱳᱱᱚᱢᱤᱠᱥ ᱠᱷᱚᱱ ᱰᱤᱮᱥᱥᱤ ᱱᱚᱵᱷᱮᱢᱵᱚᱨ 1923 ᱥᱟᱞᱮ ᱨᱮ᱾ ᱠᱚᱞᱚᱢᱵᱤᱭᱟ ᱤᱭᱩᱱᱤᱵᱷᱟᱨᱥᱤᱴᱤ ᱠᱷᱚᱱ ᱮᱞᱮᱞᱰᱤ 6 ᱡᱩᱱ 1952 ᱥᱟᱞᱮ ᱨᱮ᱾ ᱳᱥᱢᱮᱱᱤᱭᱟ ᱤᱭᱩᱱᱤᱵᱷᱟᱨᱥᱤᱴᱤ, ᱦᱟᱭᱫᱨᱟᱵᱟᱫᱽ, ᱤᱱᱰᱤᱭᱟ ᱠᱷᱚᱱ ᱰᱤ ᱞᱤᱴ 12 ᱡᱟᱱᱩᱣᱟᱨᱤ 1953 ᱥᱟᱞᱮ ᱨᱮ᱾ ᱨᱟᱡᱽᱱᱤᱛᱤᱠ ᱡᱤᱵᱚᱱ᱾ 1936 ᱥᱟᱞᱮ ᱨᱮ ᱵᱟᱵᱟ ᱥᱟᱦᱮᱵᱽ ᱫᱚ ᱤᱱᱰᱤᱯᱮᱱᱰᱮᱱᱴ ᱞᱮᱵᱚᱨ ᱯᱟᱨᱴᱤᱭ ᱵᱮᱱᱟᱣ ᱠᱮᱫᱟ᱾ 1937 ᱨᱮ ᱠᱮᱱᱫᱨᱤᱭᱚ ᱵᱤᱫᱷᱟᱱ ᱥᱚᱵᱷᱟ ᱪᱩᱱᱟᱣ ᱨᱮ 15 ᱥᱤᱴ ᱮ ᱡᱤᱛᱟᱹᱣ ᱞᱮᱱᱟ᱾ ᱵᱟᱵᱟ ᱥᱟᱦᱮᱵᱽ ᱟᱠᱷᱤᱞ ᱵᱷᱟᱨᱚᱛᱤᱭᱚ ᱚᱱᱩᱥᱩᱪᱤᱛ ᱡᱟᱹᱛᱤ ᱥᱚᱝᱜᱷ ᱨᱮᱱ ᱟᱹᱭᱩᱨᱤᱭᱟᱹᱭ ᱛᱟᱦᱮᱸ ᱠᱟᱱᱟ᱾ ᱵᱟᱵᱟ ᱥᱟᱦᱮᱵᱽ ᱫᱚ ᱚᱪᱷᱩᱛ ᱥᱚᱢᱩᱫᱟᱭ, ᱦᱚᱨᱤᱡᱟᱱ ᱨᱚᱨᱚᱲ ᱠᱚ, ᱠᱚᱝᱜᱨᱮᱥ ᱟᱨ ᱜᱟᱱᱫᱷᱤ ᱠᱚᱭ ᱵᱤᱨᱳᱫᱷ ᱠᱮᱫ ᱠᱚᱣᱟ ᱟᱨᱮ ᱢᱮᱱ ᱠᱮᱫᱟ, ᱚᱪᱷᱩᱛ ᱥᱚᱢᱩᱫᱟᱭ ᱦᱚᱸ ᱮᱴᱟᱜ ᱥᱚᱢᱟᱡᱽ ᱨᱮᱱ ᱥᱚᱢᱩᱫᱟᱭ ᱠᱚ ᱡᱚᱛᱚ ᱠᱚ ᱥᱚᱢᱟᱱ ᱜᱮᱭᱟ᱾ ᱵᱟᱵᱟ ᱥᱟᱦᱮᱵᱽ ᱵᱤᱨᱳᱫᱷ ᱠᱮᱫ ᱠᱟᱨᱚᱱ ᱨᱚᱠᱪᱷᱟ ᱥᱟᱞᱟᱠᱟᱨ ᱥᱚᱢᱤᱛᱤ ᱟᱨ ᱵᱟᱭᱥᱚᱨᱟᱭ ᱠᱟᱨᱭᱚᱠᱟᱨᱤ ᱯᱚᱨᱤᱥᱚᱫᱽ ᱨᱮᱱ ᱥᱨᱚᱢ ᱢᱚᱱᱛᱨᱤ ᱯᱚᱫᱽ ᱦᱚᱸᱭ ᱧᱟᱢ ᱠᱮᱫᱟ᱾ ᱵᱟᱵᱟ ᱥᱟᱦᱮᱵᱽ ᱤᱱᱟᱹ ᱵᱤᱫᱽᱫᱷᱚᱢᱟᱱᱮ ᱛᱟᱦᱮᱸ ᱠᱟᱱᱟ ᱡᱮ ᱜᱩᱞᱟᱢ ᱵᱷᱟᱨᱚᱛ ᱨᱮ ᱯᱨᱚᱛᱷᱚᱢ ᱠᱟᱹᱱᱩᱱ ᱢᱚᱱᱛᱨᱤᱭ ᱵᱮᱱᱟᱣ ᱮᱱᱟ᱾ ᱜᱩᱞᱟᱢ ᱵᱷᱟᱨᱚᱛ ᱨᱮ ᱥᱚᱝᱵᱤᱫᱷᱟᱱ ᱛᱮᱭᱟᱨ ᱞᱟᱹᱜᱤᱫ ᱢᱤᱫ ᱥᱚᱢᱤᱛᱤ ᱠᱚ ᱵᱮᱱᱟᱣ ᱠᱮᱫᱟ ᱟᱨ ᱵᱟᱵᱟ ᱥᱟᱦᱮᱵᱽ ᱥᱚᱢᱤᱛᱤ ᱨᱮᱱ ᱚᱫᱷᱭᱚᱠᱥ ᱮ ᱵᱮᱱᱟᱣ ᱮᱱᱟ᱾ ᱟᱨ ᱥᱟᱞ 1926 ᱨᱮ ᱢᱩᱢᱵᱟᱭ ᱵᱤᱫᱷᱟᱱ ᱥᱚᱵᱷᱟ ᱯᱚᱨᱤᱥᱚᱫ ᱨᱮᱱ ᱥᱚᱫᱚᱥᱭᱚ ᱦᱚᱸᱭ ᱵᱮᱱᱟᱣ ᱮᱱᱟ᱾ ᱩᱱᱤᱭᱟᱜ ᱢᱚᱡᱽ ᱠᱟᱹᱢᱤ ᱠᱟᱨᱚᱱ ᱛᱮ 13 ᱚᱠᱴᱳᱵᱚᱨ 1935 ᱥᱟᱞᱮ ᱨᱮ ᱥᱚᱨᱠᱟᱨᱤ ᱠᱟᱹᱱᱩᱱ ᱠᱚᱞᱮᱡᱽ ᱨᱮᱱ ᱯᱨᱤᱱᱥᱤᱯᱟᱞ ᱠᱚ ᱵᱮᱱᱟᱣ ᱠᱮᱫᱮᱭᱟ᱾ ᱯᱨᱤᱱᱥᱤᱯᱟᱞ ᱨᱮᱭᱟᱜ ᱢᱚᱡᱽ ᱠᱟᱹᱢᱤ ᱞᱮᱠᱟᱛᱮ 2 ᱥᱟᱞ ᱞᱟᱜᱟᱱ ᱟᱨ ᱢᱮᱦᱱᱚᱛ ᱮ ᱠᱟᱹᱢᱤ ᱠᱮᱫᱟ᱾ ᱥᱟᱞ 1941 ᱠᱷᱚᱱ 1945 ᱨᱮ ᱵᱟᱵᱟ ᱥᱟᱦᱮᱵᱽ ᱟᱹᱰᱤᱜᱟᱱ ᱥᱟᱸᱜᱮ ᱠᱤᱛᱟᱹᱵ ᱮ ᱚᱞ ᱠᱮᱫᱟ᱾ ᱚᱱᱟ ᱠᱟᱨᱚᱱ ᱛᱮ ᱟᱭᱢᱟ ᱵᱤᱵᱟᱫ ᱦᱩᱭ ᱮᱱᱟ᱾ 15 ᱟᱜᱚᱥᱴ 1947 ᱨᱮ ᱵᱟᱵᱟ ᱥᱟᱦᱮᱵᱟᱜ ᱥᱣᱟᱥᱛᱷ ᱠᱷᱟᱨᱟᱯ ᱮᱱ ᱛᱟᱭᱟ᱾ ᱮᱱ ᱨᱮᱦᱚᱸ ᱵᱟᱵᱟ ᱥᱟᱦᱮᱵᱽ ᱵᱷᱟᱨᱚᱛ ᱨᱮᱭᱟᱜ ᱥᱚᱝᱵᱤᱫᱷᱟᱱ ᱟᱹᱰᱤ ᱴᱷᱳᱥ ᱟᱨ ᱥᱚᱢᱯᱚᱱ ᱠᱟᱹᱱᱩᱱ ᱮ ᱵᱮᱱᱟᱣ ᱠᱮᱫᱟ, ᱡᱟᱦᱟᱸ ᱫᱚ 26 ᱡᱟᱱᱩᱣᱟᱨᱤ 1950 ᱨᱮᱠᱚ ᱞᱟᱹᱜᱩ ᱠᱮᱫᱟ ᱟᱨ ᱵᱷᱟᱨᱚᱛᱤᱭᱚ ᱨᱤᱡᱟᱨᱵᱷ ᱵᱮᱝᱠ ᱦᱚᱸᱭ ᱥᱛᱷᱟᱯᱚᱱᱟ ᱠᱮᱫᱟ᱾ ᱵᱟᱵᱟ ᱥᱟᱦᱮᱵᱽ ᱢᱤᱫ ᱵᱩᱫᱽᱫᱷᱤᱢᱟᱱ ᱟᱨ ᱥᱟᱺᱜᱤᱧ ᱧᱮᱞ ᱦᱚᱲ ᱛᱟᱦᱮᱸ ᱠᱟᱱᱛᱮ 60 ᱜᱚᱴᱟᱝ ᱫᱤᱥᱚᱢ ᱨᱮᱭᱟᱜ ᱥᱚᱝᱵᱤᱫᱷᱟᱱ ᱮ ᱯᱟᱲᱦᱟᱣ ᱞᱮᱫᱟ᱾ ᱚᱱᱟ ᱤᱭᱟᱹᱛᱮ ᱵᱟᱵᱟ ᱥᱟᱦᱮᱵᱽ ᱫᱚ ᱵᱷᱟᱨᱚᱛᱤᱭᱚ ᱥᱚᱝᱵᱤᱫᱷᱟᱱ ᱨᱮᱱ ᱵᱟᱵᱟ ᱠᱚ ᱢᱮᱛᱟᱣᱟᱭᱟ᱾ ᱵᱟᱵᱟ ᱥᱟᱦᱮᱵᱽ ᱵᱮᱱᱟᱣᱟᱜ ᱵᱷᱟᱨᱚᱛᱤᱭᱚ ᱥᱚᱝᱵᱤᱫᱷᱟᱱ ᱨᱮ ᱵᱷᱟᱨᱚᱛᱤᱭᱚ ᱱᱟᱜᱚᱨᱤᱠ ᱠᱚ ᱞᱟᱹᱜᱤᱫ ᱥᱟᱝᱵᱤᱫᱷᱟᱱᱤᱠ ᱜᱮᱨᱮᱱᱴᱤ ᱟᱨ ᱥᱩᱨᱚᱠᱪᱷᱟᱭ ᱮᱢᱟ ᱠᱚ ᱠᱟᱱᱟ, ᱡᱟᱦᱟᱸ ᱫᱚ ᱫᱷᱚᱨᱚᱢ ᱨᱮᱭᱟᱜ ᱟᱡᱟᱫᱤ, ᱪᱷᱩᱣᱟᱪᱷᱩᱛ ᱪᱟᱵᱟᱜ ᱢᱟ ᱟᱨ ᱥᱟᱱᱟᱢ ᱞᱮᱠᱟᱱᱟᱜ ᱵᱷᱮᱫᱽᱵᱷᱟᱣ ᱪᱟᱵᱟᱭ ᱢᱟ᱾ ᱵᱟᱵᱟ ᱥᱟᱦᱮᱵᱽ ᱫᱚ ᱥᱚᱝᱵᱤᱫᱷᱟᱱ ᱨᱮ ᱢᱚᱦᱤᱞᱟ ᱠᱚ ᱞᱟᱹᱜᱤᱫ ᱟᱹᱰᱤ ᱠᱮᱴᱮᱡ ᱚᱫᱷᱤᱠᱟᱨ ᱮ ᱮᱢ ᱟᱠᱟᱫ ᱠᱚᱣᱟ, ᱟᱨᱛᱷᱤᱠ ᱨᱮ ᱟᱨ ᱥᱟᱢᱟᱡᱤᱠ ᱨᱮ᱾ ᱚᱱᱟ ᱥᱟᱶᱛᱮ SC, ST ᱟᱨ OBC ᱠᱚ ᱞᱟᱹᱜᱤᱫ ᱱᱟᱜᱚᱨᱤᱠ ᱥᱮᱵᱟ, ᱥᱠᱩᱞ ᱟᱨ ᱠᱚᱞᱮᱡᱽ ᱨᱮ ᱱᱚᱠᱨᱤ ᱨᱮᱭᱟᱜ ᱟᱨᱟᱠᱪᱷᱚᱱ, ᱟᱨᱦᱚᱸ ᱟᱹᱰᱤ ᱜᱟᱱ ᱟᱨᱟᱠᱪᱷᱚᱱ ᱢᱮᱱᱟᱜᱼᱟ᱾ 26 ᱡᱟᱱᱩᱣᱟᱨᱤ 1949 ᱨᱮ ᱥᱚᱝᱵᱤᱫᱷᱟᱱ ᱥᱚᱵᱷᱟ ᱦᱚᱛᱮᱛᱮ ᱥᱚᱝᱵᱤᱫᱷᱟᱱ ᱠᱚ ᱟᱯᱱᱟᱨ ᱠᱮᱫᱟ᱾ ᱥᱚᱝᱵᱤᱫᱷᱟᱱ ᱚᱞ ᱯᱩᱨᱟᱹᱣ ᱠᱟᱛᱮ ᱵᱟᱵᱟ ᱥᱟᱦᱮᱵᱽ ᱮ ᱢᱮᱱ ᱠᱮᱫᱟ, "ᱤᱧᱟᱹᱜ ᱯᱟᱹᱛᱭᱟᱹᱣ ᱢᱮᱱᱟᱜᱼᱟ, ᱥᱚᱝᱵᱤᱫᱷᱟᱱ ᱠᱟᱹᱢᱤ ᱨᱮ ᱞᱟᱜᱟᱜᱼᱟ᱾ ᱵᱷᱟᱨᱚᱛ ᱨᱮᱭᱟᱜ ᱥᱚᱝᱵᱤᱫᱷᱟᱱ ᱤᱱᱟᱹᱜ ᱞᱟᱪᱤᱞᱟ ᱢᱮᱱᱟᱜᱼᱟ, ᱢᱮᱱᱠᱷᱟᱱ ᱥᱟᱶᱛᱮ ᱤᱱᱟᱹᱜ ᱠᱮᱴᱮᱡ ᱦᱚᱸ ᱢᱮᱱᱟᱜᱼᱟ ᱡᱮ ᱫᱤᱥᱚᱢ ᱫᱚ ᱥᱟᱱᱛᱤ ᱟᱨ ᱠᱷᱟᱹᱯᱟᱹᱨᱤᱭᱟᱹ ᱵᱟᱱᱟᱨ ᱥᱚᱢᱚᱭ ᱨᱮᱭ ᱛᱚᱞ ᱫᱟᱲᱮᱭᱟᱜᱼᱟ᱾ ᱟᱨᱮ ᱢᱮᱱ ᱠᱮᱫᱟ, ᱥᱚᱝᱵᱤᱫᱷᱟᱱ ᱡᱟᱦᱟᱸ ᱛᱤᱱᱟᱹᱜ ᱢᱚᱡᱽ ᱛᱟᱦᱮᱱ ᱨᱮᱦᱚᱸ, ᱟᱜᱟᱨ ᱪᱟᱞᱟᱣ ᱵᱟᱱᱟᱣᱤᱡ ᱢᱚᱡᱽ ᱵᱟᱭ ᱛᱟᱦᱮᱱᱟ, ᱤᱱᱟᱹᱠᱷᱟᱱ ᱥᱚᱝᱵᱤᱫᱷᱟᱱ ᱜᱟᱞᱟᱛ ᱦᱩᱭᱩᱜᱼᱟ, ᱟᱨ ᱪᱟᱞᱟᱣ ᱵᱟᱱᱟᱣᱤᱡ ᱢᱚᱡᱽ ᱮ ᱛᱟᱦᱮᱱᱟ, ᱤᱱᱟᱹᱠᱷᱟᱱ ᱥᱚᱝᱵᱤᱫᱷᱟᱱ ᱦᱚᱸ ᱢᱚᱡᱽ ᱥᱟᱵᱤᱛᱚᱜᱼᱟ᱾ ᱵᱟᱵᱟ ᱥᱟᱦᱮᱵᱽ ᱚᱞᱟᱜ ᱯᱩᱛᱷᱤ भारत का राष्ट्रीय अंश, भारत में जातियाँ और उनका मशीनीकरण, भारत में लघु कृषि और उनके उपचार, मूलनायक, बहिष्कृत भारत, जनता, जाति विच्छेद, संघ बनाम स्वतंत्रता, पाकिस्तान पर विचार, श्री गांधी एवं अछूतों की विमुक्ति, रानाडे, गांधी और जिन्ना, शूद्र कौन और कैसे, भगवान बुद्ध और बौद्ध धर्म, पूना पैक्ट, बाबा साहेब पुरस्कार ᱟᱨ ᱥᱚᱢᱢᱟᱱ, ᱰᱚᱠᱴᱚᱨ ᱵᱷᱤᱢᱨᱟᱣ ᱟᱢᱵᱮᱫᱠᱚᱨ ᱥᱢᱟᱨᱚᱠ, ᱫᱤᱞᱞᱤ, ᱟᱞᱤᱯᱩᱨ ᱨᱳᱰ, ᱵᱟᱵᱟ ᱥᱟᱦᱮᱵᱽ ᱡᱟᱱᱟᱢ ᱫᱤᱱ ᱨᱮ ᱨᱟᱥᱴᱨᱤᱭᱚ ᱪᱷᱩᱴᱴᱤ᱾ 1990 ᱨᱮ ᱵᱟᱵᱟ ᱥᱟᱦᱮᱵᱽ ᱵᱚᱸᱜᱟ ᱛᱟᱞᱟ ᱛᱟᱭᱚᱢ ᱥᱚᱨᱵᱳᱪᱪᱚ ᱱᱟᱜᱚᱨᱤᱠ ᱥᱚᱢᱢᱟᱱ ᱨᱮᱭᱟᱜ ᱵᱷᱟᱨᱚᱛ ᱨᱚᱛᱱᱚ ᱛᱮ ᱥᱚᱢᱢᱟᱱᱤᱛ᱾ ᱱᱟᱜᱽᱯᱩᱨ ᱦᱟᱣᱟᱭ ᱟᱰᱰᱟ ᱵᱟᱵᱟ ᱥᱟᱦᱮᱵᱽ ᱟᱢᱵᱮᱫᱠᱚᱨ ᱟᱱᱛᱚᱨᱨᱟᱥᱴᱨᱤᱭᱚ ᱦᱟᱣᱟᱭ ᱟᱰᱰᱮ᱾ ᱵᱟᱵᱟ ᱥᱟᱦᱮᱵᱽ ᱯᱷᱳᱴᱳ ᱵᱷᱟᱨᱚᱛᱤᱭᱚ ᱥᱚᱝᱥᱚᱫ ᱵᱷᱚᱵᱚᱱ ᱨᱮ᱾ ᱚᱱᱫᱷᱨᱚ ᱯᱨᱚᱫᱮᱥ ᱨᱮᱱᱟᱜ ᱰᱚᱠᱴᱚᱨ ᱟᱢᱵᱮᱫᱠᱚᱨ ᱢᱩᱠᱛᱚ ᱵᱤᱥᱥᱚᱵᱤᱫᱽᱫᱟᱞᱚᱭ, ᱟᱢᱵᱮᱫᱠᱚᱨ ᱵᱤᱦᱟᱨ ᱵᱤᱥᱥᱚᱵᱤᱫᱽᱫᱟᱞᱚᱭ, ᱢᱩᱡᱟᱯᱷᱚᱨᱯᱩᱨ᱾ ᱰᱚᱠᱴᱚᱨ ᱵᱷᱤᱢᱨᱟᱣ ᱟᱢᱵᱮᱫᱠᱚᱨ ᱵᱚᱸᱜᱟ ᱛᱟᱞᱟ᱾ ᱰᱚᱠᱴᱚᱨ ᱵᱷᱤᱢᱨᱟᱣ ᱟᱢᱵᱮᱫᱠᱚᱨ 1948 ᱨᱮ ᱥᱩᱜᱟᱨ ᱵᱤᱢᱟᱨᱤ ᱧᱟᱢ ᱠᱮᱫᱮᱭᱟ᱾ 1954 ᱫᱷᱟᱹᱵᱤᱡ ᱵᱤᱢᱟᱨ ᱟᱹᱰᱤ ᱵᱟᱹᱲᱛᱤᱭᱮᱱ ᱛᱟᱭᱟ᱾ ᱢᱩᱪᱟᱹᱫ ᱥᱚᱢᱚᱭ ᱨᱮ ᱯᱟᱹᱱᱰᱩᱞᱤᱯᱤ ᱛᱮ ᱵᱩᱫᱷ ᱟᱨ ᱫᱷᱟᱢ 3 ᱰᱤᱥᱮᱢᱵᱚᱨ 1956 ᱨᱮᱭ ᱯᱩᱨᱟᱹᱣ ᱠᱮᱫᱟ᱾ 6 ᱰᱤᱥᱮᱢᱵᱚᱨ 1956 ᱥᱟᱞᱮ ᱟᱭᱟᱜ ᱚᱲᱟᱜ ᱫᱤᱞᱞᱤ ᱨᱮᱭ ᱵᱚᱸᱜᱟ ᱛᱟᱞᱟᱭᱮᱱᱟ᱾ ᱵᱟᱵᱟ ᱥᱟᱦᱮᱵᱽ ᱛᱚᱯᱟ ᱫᱚ ᱪᱚᱯᱟᱴᱤ ᱥᱟᱹᱢᱩᱱᱫᱚᱨ ᱟᱲᱮ ᱵᱳᱫ ᱥᱮᱞᱤ ᱨᱮ᱾ ᱵᱟᱵᱟ ᱥᱟᱦᱮᱵᱟᱜ ᱡᱤᱭᱚᱱ ᱨᱮ ᱟᱭᱢᱟ ᱞᱮᱠᱟᱱᱟᱜ ᱜᱷᱟᱴᱱᱟ ᱜᱷᱟᱴᱤᱛ ᱟᱠᱟᱱᱟ ᱟᱨ ᱢᱟᱱ ᱥᱚᱢᱢᱟᱱ ᱥᱟᱶᱛᱮ ᱠᱤᱛᱟᱹᱵ ᱦᱚᱸ ᱟᱹᱰᱤ ᱥᱟᱸᱜᱮᱭ ᱚᱞ ᱟᱠᱟᱫᱟ, ᱞᱟᱹᱭ ᱛᱮᱦᱚᱸ ᱵᱟᱢ ᱪᱟᱵᱟ ᱫᱟᱲᱮᱭᱟᱜᱼᱟ᱾ ᱟᱥᱚᱜ ᱟᱹᱧ ᱵᱷᱤᱰᱤᱭᱳ ᱱᱟᱯᱟᱭ ᱯᱮ ᱵᱩᱡᱷᱟᱹᱣ ᱠᱮᱫᱟ᱾ ᱥᱟᱱᱟᱢ ᱠᱚ ᱡᱚᱦᱟᱨ᱾